ᱥᱟᱯᱲᱟᱣ ᱥᱟᱹᱛ ᱮᱱᱟ? ᱦᱳᱭ, ᱦᱳᱭ, ᱥᱟᱯᱲᱟᱣ ᱥᱟᱹᱛ ᱮᱱᱟᱹᱧ᱾ ᱚ ᱦᱚᱸ᱾ ᱛᱤᱥ ᱵᱚᱥᱛᱟ ᱧᱟᱢ ᱜᱚᱫ ᱠᱟᱜ ᱢᱮ᱾ ᱱᱟᱭ ᱜᱚ ᱱᱮ᱾ ᱦᱳᱭ, ᱫᱮ᱾ ᱛᱮᱦᱮᱧ ᱫᱚ ᱠᱩᱲᱟᱹᱭᱤᱧ ᱟᱹᱜᱩ ᱛᱚᱨᱟᱭᱮᱱᱟ, ᱦᱮᱸ ᱥᱮ? ᱦᱳᱭ᱾ ᱴᱷᱤᱠ ᱜᱮᱭᱟ, ᱪᱟᱞᱟᱜ ᱠᱟᱱᱟ᱾ ᱦᱩᱸ, ᱪᱟᱞᱟᱜ ᱢᱮ᱾ ᱡᱚᱱᱰᱨᱟ ᱵᱟᱹᱵᱩ ᱥᱮᱴᱮᱨ ᱮᱱᱟ? ᱦᱳᱭ, ᱦᱚᱯᱚᱱ ᱮᱨᱟ, ᱥᱮᱴᱮᱨ ᱮᱱᱟᱹᱧ᱾ ᱚ᱾ ᱦᱳᱭ, ᱛᱮᱦᱮᱧ ᱫᱚ ᱚᱱᱮ ᱵᱟᱲᱜᱮ ᱥᱮᱫ ᱨᱮ ᱥᱟᱦᱟᱱ ᱜᱮ ᱠᱟᱹᱴᱤᱡ ᱦᱚᱵᱚᱜ ᱠᱮ ᱛᱟᱵᱚᱱᱟ ᱦᱩᱱᱟᱹᱝ᱾ ᱦᱚᱸ᱾ ᱠᱚᱪᱟ ᱥᱮᱫ ᱨᱮ ᱚᱱᱛᱮ ᱨᱮ ᱵᱩᱰᱤᱭᱟᱹ ᱠᱚ ᱢᱮᱱᱟᱜᱼᱟ᱾ ᱦᱚᱸ᱾ ᱦᱳᱭ, ᱛᱮᱦᱮᱧ ᱫᱚ ᱤᱱᱟᱹ ᱠᱟᱹᱢᱤ ᱜᱚᱫ ᱠᱟᱜ ᱢᱮ᱾ ᱴᱷᱤᱠ ᱜᱮᱭᱟ ᱛᱚᱵᱮ᱾ ᱦᱳᱭ, ᱦᱳᱭ᱾ ᱦᱳᱭ᱾ ᱟᱨ ᱱᱚᱣᱟ ᱛᱮᱨᱮᱧ ᱫᱚᱦᱚ ᱠᱟᱜᱼᱟ᱾ ᱦᱮᱸ, ᱛᱮᱨᱮᱧ ᱫᱚᱦᱚ ᱠᱟᱜ ᱢᱮ᱾ ᱦᱳᱭ᱾ ᱱᱚᱜᱼᱚ ᱱᱚᱣᱟ ᱠᱚᱜᱮ ᱯᱟᱲᱟᱜ ᱦᱩᱭᱩᱜ ᱛᱤᱧᱟᱹ ᱭᱟ᱾ ᱦᱮᱸ? ᱦᱳᱭ, ᱱᱚᱣᱟ ᱠᱚᱜᱮ᱾ ᱜᱟᱱ ᱜᱮ ᱵᱟᱹᱱᱩᱜᱼᱟ᱾ ᱱᱚᱝᱠᱟ ᱯᱟᱲᱟᱜ ᱤᱧ ᱯᱟᱲᱟᱜᱟ, ᱱᱚᱝᱠᱟ ᱯᱟᱲᱟᱜ ᱤᱧ ᱯᱟᱲᱟᱜᱟ, ᱥᱚᱱ ᱯᱟᱯᱲᱤ ᱞᱮᱠᱟᱧ ᱜᱮᱡᱮᱨᱟ, ᱢᱮᱱᱠᱷᱟᱱ ᱵᱟᱹᱧ ᱜᱮᱡᱮᱨᱟ᱾ ᱢᱚᱴᱟ ᱢᱚᱴᱟᱧ ᱯᱟᱲᱟᱜᱟ, ᱫᱷᱟᱠᱞᱟ ᱫᱷᱟᱠᱞᱟᱧ ᱯᱟᱲᱟᱜᱟ᱾ ᱤᱧᱟᱹᱜ ᱯᱟᱲᱟᱜ ᱥᱟᱦᱟᱱ ᱠᱚ ᱴᱷᱮᱠᱟᱣ ᱞᱮᱠᱷᱟᱱ ᱱᱚᱝᱠᱟ ᱫᱷᱟᱹᱜᱟᱹᱣ ᱫᱷᱟᱹᱜᱟᱹᱣ ᱡᱩᱞᱩᱜᱼᱟ, ᱴᱩᱠᱩᱡ ᱯᱮᱸᱫᱟ ᱠᱚᱦᱚᱸ ᱡᱷᱟᱸᱡᱽᱨᱟ ᱜᱚᱫᱚᱜᱼᱟ, ᱪᱩᱞᱦᱟᱹ ᱦᱟᱥᱟ ᱠᱚᱦᱚᱸ ᱟᱝᱜᱽᱨᱟ ᱜᱚᱫᱚᱜᱼᱟ᱾ ᱦᱮᱸ, ᱚᱱᱠᱟ ᱜᱤᱧ ᱯᱟᱲᱟᱜᱟ᱾ ᱦᱮᱸ, ᱱᱤᱛᱚᱜ ᱫᱚ ᱢᱤᱫ ᱢᱟᱫ ᱨᱮ ᱜᱟᱛᱮᱧ ᱪᱟᱠᱟ, ᱢᱤᱫ ᱤᱭᱟᱹᱧ ᱢᱟᱜ ᱞᱟᱴᱷᱟ ᱩᱛᱟᱹᱨ ᱟᱠᱟᱫ᱾ ᱜᱟᱛᱮ ᱟᱹᱰᱤ ᱟᱸᱴ ᱜᱮ ᱞᱟᱴᱷᱟᱭᱮᱱ ᱫᱚ᱾ ᱜᱟᱹᱰᱭᱟᱹ ᱩᱛᱟᱹᱨᱮᱱ ᱛᱤᱧᱟ, ᱠᱷᱟᱯ ᱢᱮᱱᱛᱮ᱾ ᱭᱟ, ᱱᱤᱛ ᱫᱚ ᱚᱠᱟ ᱞᱮᱠᱟᱛᱮ ᱵᱟᱭ ᱜᱟᱱᱚᱜ ᱠᱟᱱᱟ ᱵᱷᱟᱞᱟ? ᱱᱚᱜᱼᱚ ᱱᱚᱝᱠᱟ ᱛᱮᱜᱮ᱾ ᱪᱮᱫ ᱚᱱᱟ ᱞᱮᱠᱟ ᱜᱮ ᱵᱟᱹᱧ ᱜᱟᱱ ᱫᱟᱲᱮᱭᱟᱜ ᱠᱟᱱᱟ᱾ ᱱᱤᱛ ᱤᱧ ᱜᱟᱱ ᱩᱛᱟᱹᱨ ᱠᱟᱜᱼᱟ, ᱪᱮᱫ ᱜᱚᱫ ᱠᱟᱹᱧ ᱮᱠᱫᱚᱢ᱾ ᱤᱱᱟᱹ ᱫᱟᱨᱮ ᱜᱮ ᱵᱟᱹᱧ ᱴᱷᱤᱠᱟᱹ ᱫᱟᱲᱮᱭᱟᱜ ᱠᱟᱱᱟ, ᱚᱠᱟ ᱫᱟᱨᱮ ᱠᱟᱱᱟ ᱢᱮᱱᱛᱮ᱾ ᱟᱹᱰᱤ ᱩᱫᱽᱜᱟᱹᱨ ᱠᱟᱱᱟ ᱭᱟ᱾ ᱤᱱᱠᱟᱹ ᱠᱷᱟᱱ ᱜᱮ᱾ ᱪᱮᱫ ᱡᱚᱱᱰᱨᱟ ᱵᱟᱹᱵᱩ? ᱦᱮᱸ᱾ ᱦᱚᱸ, ᱦᱚᱯᱚᱱ ᱮᱨᱟ, ᱵᱟᱨᱟᱵᱟᱨᱤ ᱛᱮᱫᱚᱧ ᱧᱩ ᱜᱚᱫ ᱟᱠᱟᱜᱼᱟ᱾ ᱚ᱾ ᱦᱮᱸ᱾ ᱦᱳᱭ, ᱛᱚᱵᱮ ᱛᱮᱦᱮᱧ ᱫᱚ ᱠᱩᱲᱟᱹᱭ ᱠᱚ ᱤᱫᱤ ᱛᱚᱨᱟᱭ ᱢᱮ᱾ ᱦᱳᱭ, ᱠᱩᱲᱟᱹᱭ ᱫᱚᱧ ᱤᱫᱤ ᱛᱚᱨᱟᱭᱟ, ᱵᱚᱥᱛᱟ ᱠᱚᱧ ᱟᱹᱜᱩ ᱟᱠᱟᱫᱼᱟ᱾ ᱮ, ᱡᱚᱜᱽᱨᱟ ᱵᱟᱹᱵᱩ᱾ ᱦᱮᱸ᱾ ᱛᱮᱦᱮᱧ ᱫᱚ ᱛᱚᱣᱟ ᱰᱷᱮᱨ ᱜᱮᱞᱮ ᱫᱚᱦᱚ ᱞᱟᱜᱼᱟ᱾ ᱦᱳᱭ᱾ ᱱᱚᱣᱟ ᱜᱮ ᱮᱢᱟᱢᱟ ᱦᱩᱱᱟᱹᱝ᱾ ᱦᱳᱭ᱾ ᱟᱫᱚ ᱱᱚᱣᱟ ᱵᱚᱥᱛᱟ ᱨᱮᱫᱚ ᱜᱟᱱᱚᱜ ᱛᱟᱢᱟ? ᱜᱟᱱᱚᱜᱼᱟ, ᱯᱩᱱᱭᱟ ᱜᱟᱱᱚᱜᱼᱟ᱾ ᱪᱮᱫᱟᱜ ᱵᱟᱝᱟ? ᱡᱚᱛᱚᱣᱟᱜ ᱥᱟᱢᱵᱟᱣ ᱜᱟᱱᱚᱜ ᱠᱟᱱᱟ, ᱜᱟᱱᱚᱜᱼᱟ᱾ ᱦᱳᱭ, ᱚᱱᱮ ᱛᱚ᱾ ᱦᱮᱸ, ᱦᱮᱸ᱾ ᱦᱳᱭ᱾ ᱦᱳᱭ, ᱦᱳᱭ, ᱡᱚᱛᱚᱣᱟᱜ᱾ No, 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 no. ᱪᱮᱫ ᱱᱚᱝᱠᱟᱭᱮᱱᱟ ᱵᱷᱟᱞᱟ? ᱥᱤᱞᱟᱹᱭ ᱠᱚ ᱵᱷᱟᱸᱫᱩᱲ ᱟᱠᱟᱱᱟ᱾ ᱚ, ᱵᱮᱥᱟᱜ ᱜᱤᱧ ᱟᱹᱜᱩ ᱟᱠᱟᱫ ᱯᱩᱱᱭᱟ᱾ ᱪᱟᱞᱟᱣ ᱞᱮᱱ ᱜᱮ᱾ ᱦᱮᱸ᱾ ᱮ ᱜᱚ, ᱫᱮᱞᱟ ᱥᱮ ᱦᱮᱡ ᱞᱮᱱ ᱢᱮ, ᱱᱚᱜᱼᱚᱭ ᱢᱟᱱᱮ ᱵᱟᱝ ᱜᱟᱱ ᱞᱮᱱᱟ᱾ ᱮ ᱜᱚ, ᱠᱩᱲᱟᱹᱭ ᱠᱚᱫᱚᱢ ᱟᱹᱜᱩ ᱠᱮᱜᱼᱟ? ᱦᱳᱭ, ᱢᱟᱱᱮ ᱟᱹᱜᱩ ᱢᱮᱱᱛᱮ ᱮᱢᱟᱫ ᱛᱤᱧ ᱛᱟᱦᱮᱸ ᱠᱟᱱ ᱜᱮᱭᱟ ᱠᱚ ᱮᱢ ᱫᱚ᱾ ᱟᱫᱚ ᱢᱟᱱᱮ ᱱᱚᱛᱮ ᱪᱟᱵᱟᱭᱮᱱᱟ᱾ ᱪᱤᱠᱟᱹᱭᱮᱱ ᱪᱚ, ᱵᱚᱥᱛᱟ ᱢᱟ ᱵᱮᱥ ᱜᱮᱭᱟ, ᱛᱚᱣᱟ ᱠᱚ ᱮᱢᱟᱫᱤᱧᱟ᱾ ᱟᱫᱚ ᱦᱚᱯᱚᱱ ᱟᱭᱳ ᱫᱚ ᱢᱤᱛᱟᱹᱧ ᱠᱟᱱ ᱜᱮᱭᱟ, "ᱮ ᱵᱟᱹᱵᱩ, ᱱᱚᱣᱟ ᱫᱚ ᱵᱟᱝ ᱜᱟᱱᱚᱜᱼᱟ, ᱵᱟᱝ ᱜᱟᱱᱚᱜᱼᱟ᱾" ᱤᱧ ᱞᱟᱹᱭᱮᱫ ᱟᱹᱧ, "ᱡᱟᱣ ᱫᱤᱱ ᱱᱚᱣᱟ ᱨᱮᱜᱮ ᱥᱟᱢᱵᱟᱣ ᱢᱟ ᱡᱚᱛᱚᱣᱟᱜ ᱜᱟᱱᱚᱜ ᱠᱟᱱ ᱜᱮᱭᱟ, ᱦᱩᱲᱩ ᱠᱚᱦᱚᱸ, ᱪᱟᱣᱞᱮ ᱠᱚᱦᱚᱸ, ᱡᱟᱦᱟᱱᱟᱜ ᱠᱚ ᱥᱟᱢᱵᱟᱣ ᱜᱟᱱᱚᱜ ᱠᱟᱱ ᱜᱮᱭᱟ᱾" ᱤᱧ ᱞᱟᱹᱭᱮᱫ, "ᱛᱮᱦᱮᱧ ᱪᱮᱫᱟᱜ ᱵᱟᱝ ᱜᱟᱱᱚᱜᱼᱟ? ᱜᱟᱱᱚᱜ ᱜᱮᱭᱟ᱾" ᱟᱫᱚᱧ ᱟᱛᱟᱝ ᱠᱮᱫ, ᱟᱛᱟᱝ ᱠᱮᱫ ᱠᱷᱟᱱ ᱯᱮᱨᱮᱡ ᱜᱚᱫ ᱮᱱᱟ, ᱥᱚᱸᱜᱮ ᱥᱚᱸᱜᱮ ᱪᱚᱯᱚᱫ ᱜᱚᱫ ᱮᱱᱟ, ᱛᱟᱵ ᱪᱟᱵᱟᱭᱮᱱᱟ᱾ ᱮ ᱜᱚ, ᱜᱟᱯᱟ ᱫᱚ ᱛᱚᱣᱟ ᱠᱚ ᱮᱢᱟᱢ ᱠᱷᱟᱱ ᱫᱚ ᱴᱩᱠᱩᱡ ᱤᱫᱤ ᱛᱚᱨᱟᱭ ᱢᱮ᱾ ᱦᱮᱸ, ᱴᱩᱠᱩᱡ ᱜᱤᱧ ᱤᱫᱤᱭᱟ ᱜᱟᱯᱟ, ᱴᱷᱤᱠ ᱮᱢ ᱢᱮᱱ ᱠᱟᱜᱼᱟ, ᱴᱩᱠᱩᱡ ᱜᱤᱧ ᱤᱫᱤᱭᱟ ᱜᱟᱯᱟ᱾ ᱮ ᱜᱚ, ᱫᱮᱥᱮ ᱴᱩᱠᱩᱡ ᱟᱹᱜᱩ ᱜᱚᱫ ᱠᱟᱜ ᱢᱮ᱾ ᱴᱩᱠᱩᱡ? ᱦᱳᱭ, ᱛᱮᱦᱮᱧ ᱫᱚ ᱱᱟᱜ ᱛᱚᱣᱟ ᱜᱮᱠᱚ ᱤᱢᱟᱹᱧᱟ ᱱᱟᱜ ᱛᱮᱦᱮᱧ ᱫᱚ᱾ ᱫᱮ, ᱴᱩᱠᱩᱡ ᱟᱹᱜᱩᱭ ᱢᱮ᱾ ᱟᱪᱪᱷᱟ, ᱟᱹᱜᱩᱭ ᱜᱮᱭᱟ᱾ ᱦᱳᱭ᱾ ᱦᱮᱸ᱾ ᱱᱟᱭ ᱜᱚ, ᱱᱟᱭ, ᱱᱚᱣᱟ ᱴᱩᱠᱩᱡ ᱜᱮ᱾ ᱦᱳᱭ, ᱴᱷᱤᱠ ᱜᱮᱭᱟ᱾ ᱱᱚᱣᱟ ᱴᱩᱠᱩᱡ ᱜᱤᱧ ᱤᱫᱤᱭᱟ᱾ ᱛᱮᱦᱮᱧ ᱫᱚ ᱛᱚᱣᱟᱧ ᱟᱹᱜᱩᱭᱟ ᱱᱟᱜ, ᱢᱤᱫ ᱴᱩᱠᱩᱡ ᱜᱮᱠᱚ ᱤᱢᱟᱹᱧᱟ ᱱᱟᱜ᱾ ᱪᱮᱫ ᱵᱟᱹᱵᱩ, ᱦᱮᱡ ᱮᱱᱟ? ᱦᱳᱭ, ᱦᱚᱯᱚᱱ, ᱦᱮᱡ ᱮᱱᱟᱹᱧ᱾ ᱦᱚᱸ᱾ ᱦᱳᱭ, ᱛᱮᱦᱮᱧ ᱫᱚ ᱡᱷᱟᱱᱴᱤ ᱜᱮ ᱦᱩᱱᱟᱹᱝ ᱮᱢ ᱮᱴᱮᱫ ᱜᱚᱫ ᱠᱟᱜᱼᱟ᱾ ᱦᱚᱸ, ᱱᱚᱝᱠᱟᱧ ᱮᱴᱮᱫ ᱜᱚᱫ ᱠᱟᱜᱼᱟ, ᱵᱚᱞᱮ ᱰᱟᱝᱨᱤ, ᱢᱮᱨᱚᱢ, ᱵᱷᱤᱰᱤ, ᱥᱤᱢ, ᱥᱩᱠᱨᱤ ᱪᱤᱞᱤ ᱦᱚᱸ ᱵᱟᱠᱚ ᱵᱚᱞᱚ ᱫᱟᱲᱮᱭᱟᱜᱼᱟ᱾ ᱦᱚᱸ, ᱦᱚᱸ᱾ ᱛᱮᱦᱮᱧ ᱫᱚ ᱛᱚᱵᱮ ᱡᱷᱟᱱᱴᱤ ᱜᱮ ᱮᱴᱮᱫ ᱜᱚᱫ ᱠᱟᱜ ᱢᱮ, ᱦᱮᱸ? ᱦᱚᱸ᱾ ᱦᱚᱸ᱾ ᱦᱳᱭ, ᱢᱟ ᱚᱱᱛᱮ ᱨᱮ ᱫᱚᱦᱚ ᱠᱟᱜ ᱢᱮ᱾ ᱵᱟᱭ ᱵᱤᱫᱟᱹᱝᱚᱜᱼᱟ᱾ ᱚᱠᱟ ᱞᱮᱠᱟ ᱠᱚ ᱯᱟᱨᱚᱢᱚᱜ ᱠᱟᱱᱟ ᱱᱟᱦᱟᱜ᱾ ᱱᱤᱛᱚᱜ ᱫᱚ ᱥᱤᱢᱤᱧ ᱡᱚᱠᱷᱟ ᱞᱮᱜᱮ, ᱦᱟᱯᱮ ᱥᱮ ᱥᱤᱢ ᱠᱚ ᱯᱟᱨᱚᱢ ᱫᱟᱲᱮᱭᱟᱜᱼᱟ ᱥᱮ ᱵᱟᱝ᱾ ᱵᱟᱭ ᱛᱟᱵᱚᱜ ᱠᱟᱱ᱾ ᱵᱟᱝ ᱛᱟᱵᱚᱜ ᱠᱟᱱ ᱛᱟᱭᱟ᱾ ᱵᱟᱠᱚ ᱛᱟᱵ ᱫᱟᱲᱮᱭᱟᱜ᱾ ᱟᱹᱰᱤ ᱪᱮᱦᱨᱟᱧ ᱮᱴᱮᱫ ᱟᱠᱟᱫ, ᱦᱮᱸ? ᱪᱮᱫ ᱟᱨ ᱵᱟᱹᱵᱩ, ᱡᱟᱹᱴᱤ ᱫᱚ ᱮᱴᱮᱫ ᱯᱩᱨᱟᱹᱣ ᱠᱮᱜᱼᱟ? ᱦᱳᱭ, ᱦᱚᱯᱚᱱ ᱟᱭᱳ, ᱦᱮᱸ᱾ ᱮᱴᱮᱫ ᱯᱩᱨᱟᱹᱣ ᱠᱮᱜᱼᱟᱹᱧ᱾ ᱦᱮᱸ᱾ ᱱᱚᱝᱠᱟᱧ ᱮᱴᱮᱫ ᱟᱠᱟᱫ ᱫᱚ, ᱦᱮᱸ᱾ ᱟᱹᱰᱤ ᱪᱮᱦᱨᱟᱧ ᱮᱴᱮᱫ ᱟᱠᱟᱫᱼᱟ, ᱥᱤᱢ ᱦᱚᱸ ᱵᱟᱠᱚ ᱯᱟᱨᱚᱢ ᱫᱟᱲᱮᱭᱟᱜᱼᱟ᱾ ᱦᱮᱸ᱾ ᱥᱤᱢ ᱦᱚᱸᱧ ᱡᱚᱠᱷᱟ ᱵᱤᱰᱟᱹᱣ ᱟᱠᱟᱫ ᱠᱚᱣᱟ, ᱜᱩᱲᱫᱟᱹᱣ ᱥᱟᱵ ᱠᱟᱛᱮ ᱢᱤᱫᱴᱮᱱ, ᱦᱮᱸ, ᱟᱨ ᱡᱚᱠᱷᱟ ᱵᱤᱰᱟᱹᱣ ᱠᱮᱫᱮᱭᱟ᱾ ᱜᱚᱴᱟᱧ ᱡᱚᱠᱷᱟ ᱵᱤᱰᱟᱹᱣ ᱠᱮᱫᱮᱭᱟ, ᱵᱟᱨ ᱴᱷᱮᱱ ᱯᱮ ᱴᱷᱮᱱ ᱮᱠᱫᱚᱢ ᱵᱟᱠᱚ ᱛᱟᱵ ᱫᱟᱲᱮᱭᱟᱜᱼᱟ ᱥᱤᱢ ᱦᱚᱸ᱾ ᱚ, ᱵᱟᱹᱵᱩ, ᱟᱯᱮ ᱛᱚᱵᱮ ᱠᱩᱲᱟᱹᱭ ᱧᱚᱜ ᱠᱟᱜ ᱢᱮ, ᱦᱳᱭ? ᱦᱚᱸ, ᱠᱩᱲᱟᱹᱭ ᱦᱚᱯᱚᱱ ᱟᱭᱳ᱾ ᱤᱫᱤ ᱛᱟᱨᱟᱭ ᱢᱮ, ᱦᱮᱸ ᱥᱮ? ᱦᱩᱸ᱾ ᱮ ᱵᱟᱹᱵᱩ, ᱦᱮᱸ᱾ ᱥᱤᱢ ᱠᱚ ᱴᱩᱸᱜᱤ ᱴᱩᱸᱜᱤ ᱠᱟᱱᱟ᱾ ᱟᱫᱚ ᱦᱮᱸ᱾ ᱢᱤᱫᱴᱟᱝ ᱥᱤᱢ ᱞᱤᱧ ᱛᱚᱞ ᱞᱮᱫᱮᱭᱟ᱾ ᱦᱮᱸ᱾ ᱟᱫᱚ ᱱᱩᱭ ᱛᱚᱵᱮ ᱤᱫᱤᱭᱮ ᱵᱤᱱ ᱟᱨ ᱵᱩᱰᱷᱤ ᱱᱟᱜ ᱵᱟᱹᱦᱩ ᱛᱟᱹᱞᱤᱧ ᱡᱚᱢᱮ ᱵᱤᱱ᱾ ᱦᱳᱭ, ᱛᱚᱵᱮ ᱛᱮ ᱱᱚᱣᱟ ᱨᱮᱜᱮ ᱥᱟᱢᱵᱟᱣ ᱢᱮ, ᱜᱚᱜ ᱠᱟᱛᱮ᱾ ᱟᱫᱚ ᱮ ᱵᱟᱹᱵᱩ, ᱟᱫᱚ ᱴᱩᱠᱩᱡ ᱨᱮᱫᱚ ᱜᱟᱱᱚᱜᱼᱟ ᱥᱮ ᱫᱟᱹᱲᱟ ᱵᱟᱹᱵᱩ? ᱵᱟᱭ ᱫᱟᱹᱲᱟ ᱦᱚᱯᱚᱱ ᱟᱭᱳ, ᱟᱞᱮ ᱨᱮᱱ ᱥᱤᱢ ᱢᱟ ᱴᱩᱠᱩᱡ ᱨᱮᱜᱮ ᱠᱚ ᱵᱤᱞᱤᱭᱟ, ᱴᱩᱠᱩᱡ ᱨᱮᱜᱮ ᱠᱚ ᱦᱚᱯᱚᱱᱮᱫ ᱠᱚ᱾ ᱦᱳᱭ᱾ ᱴᱩᱠᱩᱡ ᱨᱮᱜᱮ ᱟᱞᱮ ᱨᱮᱱ ᱥᱤᱢ ᱫᱚᱠᱚ ᱦᱳᱭ, ᱢᱟ ᱛᱚᱵᱮ ᱜᱟᱱ ᱦᱚᱪᱚᱭ ᱠᱷᱟᱱ ᱢᱟ ᱱᱟᱯᱟᱭ ᱠᱟᱛᱷᱟ ᱜᱮ᱾ ᱦᱳᱭ, ᱦᱟᱯᱮ᱾ ᱛᱚᱵᱮ ᱱᱚᱣᱟ ᱨᱮᱜᱮᱧ ᱫᱚᱦᱚᱭᱮ ᱠᱟᱱᱟ, ᱦᱮᱸ? ᱦᱳᱭ, ᱦᱳᱭ᱾ ᱦᱳᱭ᱾ ᱢᱟ, ᱢᱟ, ᱞᱤᱧ ᱫᱚᱦᱚ ᱠᱮᱜᱼᱟ, ᱢᱟ᱾ ᱮ ᱦᱚᱯᱚᱱ ᱟᱭᱳ᱾ ᱦᱮᱸ, ᱵᱟᱹᱵᱩ᱾ ᱯᱚᱭᱥᱟ ᱛᱮ᱾ ᱦᱮᱸ, ᱦᱳᱭ, ᱜᱟᱯᱟ ᱨᱮᱧ ᱤᱫᱤᱭᱟ, ᱜᱟᱯᱟ᱾ ᱟᱪᱪᱷᱟ, ᱴᱷᱤᱠ ᱜᱮᱭᱟ, ᱜᱟᱯᱟ ᱨᱮᱦᱚᱸ, ᱜᱟᱯᱟ ᱛᱚᱞ ᱠᱟᱭᱟᱞᱮ ᱱᱟᱜ, ᱦᱳᱭ᱾ ᱦᱳᱭ᱾ ᱮ ᱜᱚ, ᱦᱚᱞᱟ ᱢᱟ ᱥᱤᱢ ᱠᱚ ᱮᱢᱟᱫᱤᱧ ᱛᱟᱦᱮᱸ ᱠᱟᱱᱟ᱾ ᱦᱮᱸ᱾ ᱮᱠᱫᱚᱢ ᱯᱩᱪᱩᱡ ᱠᱮᱫᱮᱭᱟ᱾ ᱚᱱᱟᱛᱮ ᱛᱮᱦᱮᱧ ᱫᱚ ᱵᱚᱨᱥᱮᱧ ᱤᱫᱤᱭᱮᱫᱼᱟ᱾ ᱵᱚᱨᱥᱮ ᱞᱮᱠᱷᱟᱱ ᱫᱚ ᱵᱤᱞᱤᱭᱟ᱾ ᱦᱮᱸ᱾ ᱦᱮᱸ? ᱛᱟᱦᱞᱮ ᱵᱚᱨᱥᱮ ᱜᱮ ᱤᱫᱤ ᱢᱮ᱾ ᱦᱳᱭ, ᱵᱚᱨᱥᱮ ᱜᱮ ᱤᱫᱤᱭᱟ᱾ ᱪᱮᱞᱮ ᱵᱟᱹᱵᱩᱢ ᱦᱮᱡ ᱟᱠᱟᱱᱟ? ᱦᱳᱭ, ᱦᱚᱯᱚᱱ ᱟᱭᱳ, ᱦᱮᱡ ᱟᱠᱟᱱᱟᱹᱧ᱾ ᱚ, ᱛᱚᱵᱮ ᱦᱚᱞᱟᱧ ᱞᱟᱹᱭᱟᱫ ᱢᱮ ᱛᱟᱦᱮᱸᱫ ᱫᱚ ᱥᱟᱹᱨᱩ ᱟᱲᱮ᱾ ᱦᱚᱸ᱾ ᱚᱱᱟ ᱜᱮ ᱛᱮᱦᱮᱧ ᱟᱲᱮ ᱜᱚᱫ ᱠᱟᱜ ᱢᱮ᱾ ᱦᱚᱸ, ᱟᱲᱮ ᱜᱚᱫ ᱠᱟᱜ ᱢᱮ᱾ ᱦᱚᱸ᱾ ᱟᱨ ᱠᱩᱰᱤ ᱫᱚ ᱚᱠᱟ ᱥᱮᱫ ᱨᱮ ᱢᱮᱱᱟᱜᱼᱟ? ᱠᱩᱰᱤ ᱚᱱᱛᱮ ᱨᱮᱜᱮ ᱢᱮᱱᱟᱜᱼᱟ᱾ ᱰᱩᱵᱟᱹᱣ ᱟᱠᱟᱱᱟ᱾ ᱤᱧ ᱵᱟᱹᱧ ᱠᱟᱹᱢᱤᱭᱟ, ᱤᱱᱟᱹᱜ ᱜᱤᱧ ᱠᱟᱹᱢᱤᱭᱟ᱾ ᱤᱱᱟᱹᱜ ᱜᱤᱧ ᱠᱟᱹᱢᱤᱭᱟ, ᱤᱱᱟᱹᱜ ᱜᱤᱧ ᱠᱟᱹᱢᱤᱭᱟ᱾ ᱪᱮᱫ ᱞᱮ ᱵᱟᱹᱵᱩ? ᱟᱨ ᱥᱟᱨ ᱫᱚᱢ ᱟᱲᱮ ᱯᱩᱨᱟᱹᱣ ᱠᱮᱜᱼᱟ? ᱦᱮᱸ, ᱦᱚᱯᱚᱱ ᱮᱨᱟ, ᱥᱟᱹᱨᱤ ᱜᱮ ᱟᱲᱮ ᱯᱩᱨᱟᱹᱣ ᱠᱮᱜᱼᱟ᱾ ᱚ, ᱚ, ᱵᱮᱥ ᱟᱠᱟᱜᱼᱟ, ᱟᱲᱮ ᱯᱩᱨᱟᱹᱣ ᱠᱮᱜᱼᱟ᱾ ᱯᱩᱨᱟᱹᱣ ᱠᱮᱜᱼᱟᱹᱧ, ᱟᱹᱰᱤ ᱪᱮᱦᱨᱟ ᱢᱚᱴᱟ ᱜᱤᱧ ᱟᱲᱮ ᱠᱟᱜᱼᱟ᱾ ᱦᱮᱸ᱾ ᱟᱫᱚ ᱟᱲᱮ ᱯᱩᱨᱟᱹᱣ ᱯᱩᱨᱟᱹᱣ ᱡᱚᱠᱷᱚᱱ ᱦᱚᱯᱚᱱ ᱮᱨᱟ, ᱦᱮᱸ᱾ ᱪᱤᱞᱤ ᱪᱚᱭ ᱩᱛᱩ ᱩᱛᱩ ᱜᱚᱫ ᱠᱮᱫᱟ, ᱫᱚᱢᱮᱧ ᱵᱚᱨᱚᱭᱮᱱᱟ ᱦᱚᱯᱚᱱ ᱮᱨᱟ᱾ ᱦᱮᱸ᱾ ᱵᱚᱛᱚᱨ ᱮᱱᱟᱹᱧ᱾ ᱪᱤᱞᱤ ᱠᱟᱱᱟᱭ ᱵᱟᱹᱵᱩ? ᱪᱤᱞᱤ ᱠᱟᱱ ᱪᱚᱭ? ᱚ᱾ ᱟᱫᱚ ᱯᱩᱨᱟᱹᱣ ᱦᱚᱧ ᱯᱩᱨᱟᱹᱣ ᱠᱮᱫ ᱜᱮᱭᱟ, ᱦᱮᱸ᱾ ᱤᱱᱟᱹ ᱛᱮᱜᱮ ᱫᱟᱹᱲ ᱠᱮᱜᱼᱟᱹᱧ, ᱫᱚᱢᱮᱧ ᱫᱟᱹᱲ ᱠᱮᱜᱼᱟ᱾ ᱚ, ᱦᱮᱸ᱾ ᱵᱟᱲᱜᱮ ᱠᱚ ᱞᱟᱴᱟ ᱵᱟᱲᱟ ᱟᱠᱟᱱᱟ, ᱚᱱᱛᱮ ᱦᱚᱸ ᱟᱭᱢᱟ ᱫᱤᱱ ᱠᱚ ᱛᱟᱦᱮᱱᱟ᱾ ᱦᱮᱸ᱾ ᱴᱷᱤᱠ ᱜᱮᱭᱟ ᱛᱚᱵᱮ ᱵᱟᱹᱵᱩ, ᱛᱚᱵᱮ ᱠᱩᱲᱟᱹᱭ ᱠᱚᱢ ᱤᱫᱤ ᱛᱚᱨᱟᱭᱟ ᱥᱮ? ᱦᱚᱸ, ᱦᱚᱯᱚᱱ ᱮᱨᱟ, ᱤᱫᱤ ᱛᱚᱨᱟᱭᱟ, ᱤᱫᱤ ᱛᱚᱨᱟᱭᱟ᱾ ᱟᱪᱪᱷᱟ᱾ ᱮ ᱵᱟᱹᱵᱩ, ᱛᱚᱵᱮ ᱦᱚᱞᱟ ᱢᱟ ᱥᱤᱢ ᱢᱟᱧ ᱮᱢᱟᱫ ᱢᱮ, ᱩᱱᱤ ᱥᱤᱢ ᱢᱟᱢ ᱯᱩᱪᱩᱡ ᱠᱮᱫᱮ, ᱩᱱᱤ ᱥᱤᱢ ᱢᱟᱭ ᱜᱚᱡ ᱮᱱᱟ᱾ ᱜᱚᱡ ᱮᱱᱟᱭ, ᱦᱚᱸ, ᱦᱚᱯᱚᱱ ᱮᱨᱟ᱾ ᱛᱟᱦᱞᱮ ᱛᱮᱦᱮᱧ ᱫᱚ ᱢᱮᱨᱚᱢ ᱢᱤᱫᱴᱟᱝ ᱤᱧ ᱮᱢᱟ ᱵᱤᱱᱟ᱾ ᱢᱮᱨᱚᱢ? ᱦᱳᱭ, ᱯᱩᱸᱡᱤ ᱡᱚᱝ ᱵᱤᱱ ᱵᱟᱹᱦᱩ ᱛᱟᱹᱠᱤᱱ᱾ ᱯᱩᱸᱡᱤ ᱡᱚᱝ ᱟᱹᱞᱤᱧ᱾ ᱦᱳᱭ᱾ ᱯᱩᱸᱡᱤ ᱡᱚᱝ ᱟᱹᱞᱤᱧ᱾ ᱦᱳᱭ᱾ ᱦᱳᱭ᱾ ᱮ ᱵᱟᱹᱵᱩ, ᱦᱮᱸ᱾ ᱱᱚᱜᱼᱚᱭ ᱛᱚᱵᱮ᱾ ᱦᱚᱸ, ᱦᱚᱯᱚᱱ ᱮᱨᱟ᱾ ᱦᱮᱸ᱾ ᱯᱩᱸᱡᱤ ᱡᱚᱝ ᱵᱤᱱ ᱵᱟᱹᱦᱩ ᱛᱟᱹᱠᱤᱱ᱾ ᱚ, ᱜᱟᱱᱚᱜ᱾ No, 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 no. ᱦᱮᱸ, ᱢᱮᱨᱚᱢ ᱦᱟᱛᱟᱣ᱾ ᱢᱟ ᱛᱚᱵᱮ, ᱢᱟ, ᱢᱟ, ᱤᱫᱤ ᱢᱮ᱾ ᱛᱮᱦᱮᱧ ᱡᱚᱛᱚᱣᱟᱜ ᱮᱢ ᱤᱫᱤᱭᱮᱫ ᱫᱚ? ᱦᱳᱭ, ᱡᱚᱛᱚᱣᱟᱜ ᱤᱧ ᱤᱫᱤᱭᱮᱫᱼᱟ᱾ ᱵᱚᱥᱛᱟᱧ ᱤᱫᱤᱭᱮᱫ ᱠᱷᱟᱱ ᱛᱚᱣᱟ ᱠᱚ ᱤᱢᱟᱹᱧ ᱠᱟᱱᱟ᱾ ᱟᱨ ᱴᱩᱠᱩᱡ ᱤᱧ ᱤᱫᱤᱭᱮᱫ ᱠᱷᱟᱱ ᱫᱚ ᱥᱤᱢ ᱠᱚ ᱤᱢᱟᱹᱧ ᱠᱟᱱᱟ᱾ ᱟᱨ ᱵᱚᱥᱛᱟᱧ ᱤᱫᱤᱭᱮᱫ ᱠᱷᱟᱱ ᱢᱮᱨᱚᱢ ᱠᱚ ᱤᱢᱟᱹᱧ ᱠᱟᱱᱟ᱾ ᱚᱱᱟᱛᱮ ᱵᱟᱵᱮᱨ ᱠᱚᱦᱚᱸ ᱡᱚᱛᱚᱣᱟᱜ ᱤᱧ ᱤᱫᱤ ᱛᱚᱨᱟᱭᱮᱫᱼᱟ᱾ ᱦᱳᱭ, ᱡᱚᱛᱚᱧ ᱤᱫᱤ ᱛᱚᱨᱟᱭᱟ, ᱚᱠᱟ ᱦᱚᱸ ᱵᱟᱹᱧ ᱯᱩᱪᱩᱡᱟ ᱛᱮᱦᱮᱧ ᱫᱚ᱾ ᱦᱳᱭ, ᱛᱚ, ᱡᱚᱛᱚᱧ ᱮᱠᱫᱚᱢᱤᱧ ᱥᱟᱢᱴᱟᱣ ᱟᱹᱜᱩᱭᱟ᱾ ᱦᱮᱸ, ᱛᱮᱦᱮᱧ ᱫᱚ ᱚᱠᱟ ᱦᱚᱸ ᱵᱟᱹᱧ ᱯᱩᱪᱩᱡᱟ᱾ ᱫᱤᱱ ᱜᱤᱧ ᱯᱷᱟᱹᱥᱩᱲᱟᱜ ᱠᱟᱱᱟ᱾ ᱛᱮᱦᱮᱧ ᱚᱠᱟ ᱦᱚᱸ ᱵᱟᱹᱧ ᱯᱩᱪᱩᱡᱟ᱾ ᱪᱮᱞᱮ ᱡᱚᱱᱫᱨᱚ ᱵᱟᱹᱵᱩ ᱥᱮᱴᱮᱨ ᱜᱚᱫ ᱟᱠᱟᱱᱟ? ᱦᱳᱭ, ᱦᱚᱯᱚᱱ ᱮᱨᱟ, ᱥᱮᱴᱮᱨ ᱜᱚᱫ ᱠᱟᱹᱱᱟᱹᱧ ᱟᱹᱞᱤᱧ᱾ ᱛᱚᱵᱮ ᱠᱟᱹᱢᱤ ᱠᱚᱢᱟ ᱱᱟᱦᱟᱜ ᱥᱟᱹᱛ ᱡᱟᱣᱨᱟ ᱟᱠᱟᱱᱟ᱾ ᱦᱮᱸ᱾ ᱛᱚᱵᱮ ᱵᱩᱥᱩᱵ ᱜᱮ ᱦᱩᱱᱟᱹᱝ ᱠᱟᱹᱴᱤᱡ ᱮᱢ ᱜᱮᱫ ᱜᱚᱫ ᱠᱟᱜᱼᱟ᱾ ᱵᱩᱥᱩᱵ? ᱦᱳᱭ᱾ ᱟᱨ ᱜᱮᱫ ᱵᱟᱲᱟ ᱠᱟᱛᱮ ᱛᱮᱦᱮᱧ ᱫᱚ ᱟᱬᱜᱟᱛ ᱨᱮᱜᱮ ᱪᱷᱩᱴᱤ ᱢᱮ᱾ ᱪᱷᱩᱴᱤ ᱵᱟᱲᱟ ᱠᱟᱛᱮ ᱜᱮ, ᱡᱤᱨᱟᱹᱣ ᱵᱟᱲᱟ ᱠᱟᱛᱮ ᱟᱬᱜᱟᱛ ᱨᱮ᱾ ᱦᱳᱭ, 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 ᱦᱳᱭ᱾ ᱦᱳᱭ᱾ ᱢᱟ ᱛᱚᱵᱮ ᱤᱱᱟᱹ ᱜᱮ ᱠᱟᱹᱢᱤ ᱠᱚ, ᱦᱳᱭ᱾ ᱦᱳᱭ᱾ ᱦᱚᱯᱚᱱ ᱟᱭᱳ, ᱚᱠᱚᱭ ᱪᱮ ᱡᱟᱹᱱᱤᱧ ᱜᱮᱫ ᱦᱩᱭ ᱠᱮᱜᱼᱟ᱾ ᱚᱠᱟᱨᱮ? ᱮ ᱫᱟ, ᱤᱧ ᱟᱭᱳ ᱫᱚ ᱯᱮᱲᱟ ᱚᱲᱟᱜ ᱤᱧ ᱪᱟᱞᱟᱣ ᱠᱟᱱᱟ, ᱟᱯᱮ ᱫᱩᱲᱩᱵ ᱦᱟᱛᱟᱲᱚᱜ ᱯᱮ᱾ ᱯᱮᱲᱟ ᱚᱲᱟᱜ ᱪᱟᱞᱟᱣ ᱠᱟᱱᱟ? ᱦᱳᱭ᱾ ᱦᱚᱸ᱾ ᱡᱟᱹᱱᱤᱡ ᱠᱚᱧ ᱜᱮᱫ ᱦᱩᱭ ᱠᱮᱜᱼᱟ᱾ ᱦᱚᱸ, ᱫᱩᱲᱩᱵ ᱦᱟᱛᱟᱲᱚᱜ ᱠᱟᱹᱱᱟᱹᱧ᱾ ᱮ ᱫᱟ, ᱤᱧ ᱟᱭᱳ ᱞᱟᱹᱭ ᱦᱚᱴᱚ ᱠᱟᱫᱤᱧᱟ, ᱦᱮᱸ᱾ ᱫᱟᱫᱟ ᱠᱟᱹᱢᱤ ᱠᱷᱚᱱᱮ ᱪᱷᱩᱴᱤ ᱞᱮᱱᱠᱷᱟᱱ ᱱᱚᱜᱼᱚᱭ ᱱᱚᱣᱟ ᱪᱮᱠ ᱮᱢᱟᱭ ᱢᱮ᱾ ᱱᱚᱣᱟ ᱨᱮᱜᱮ 3500 ᱴᱟᱠᱟ ᱢᱮᱱᱟᱜᱼᱟ᱾ ᱱᱚᱣᱟ ᱨᱮᱜᱮ? ᱦᱮᱸ᱾ 3500 ᱴᱟᱠᱟ ᱢᱮᱱᱟᱜᱼᱟ, ᱦᱮᱸ? ᱴᱷᱤᱠ ᱜᱮᱭᱟ᱾ ᱦᱮᱸ᱾ ᱮ ᱜᱚ, ᱚᱠᱟᱭᱮᱱᱟᱢ? ᱚᱠᱟᱭᱮᱱᱟᱢ? ᱫᱮᱞᱟ ᱥᱮ ᱯᱟᱨᱠᱚᱢ ᱵᱤᱞ ᱢᱮ᱾ ᱟᱹᱜᱩ ᱠᱮᱫ᱾ ᱦᱳᱭ, ᱦᱳᱭ, ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱮ ᱜᱚ, ᱱᱚᱣᱟ ᱢᱟ ᱦᱩᱰᱤᱧ ᱦᱩᱰᱤᱧ ᱠᱟᱜᱚᱡᱽ᱾ ᱟᱨ ᱠᱚ ᱢᱮᱛᱟ ᱫᱤᱧᱟ, ᱱᱚᱣᱟ ᱨᱮᱜᱮ 3500 ᱢᱮᱱᱟᱜᱼᱟ᱾ ᱚᱠᱟ ᱴᱷᱮᱱ ᱢᱮᱱᱟᱜᱼᱟ? ᱢᱟᱥᱮ ᱩᱠᱩᱨ, ᱤᱧ ᱦᱚᱸᱛᱚ ᱵᱟᱹᱧ ᱧᱮᱧᱟᱢᱮᱜᱼᱟ᱾ ᱥᱩᱨ ᱠᱷᱚᱱ ᱧᱮᱞ ᱢᱮᱥᱮ᱾ ᱵᱟᱝ ᱜᱚ, ᱮᱠᱷᱮᱱ ᱥᱟᱫᱟ ᱜᱮ ᱧᱮᱞᱚᱜ ᱠᱟᱱ ᱫᱚ᱾ ᱥᱟᱹᱨᱤ ᱜᱮ᱾ ᱵᱟᱭ ᱧᱮᱧᱟᱢᱚᱜ ᱠᱟᱱᱟ᱾ ᱚᱠᱚᱭ ᱞᱟᱝ ᱠᱩᱞᱤᱭᱮᱭᱟ? ᱚᱠᱚᱭ ᱞᱟᱝ ᱧᱮᱞ ᱦᱚᱪᱚᱭᱟ ᱢᱟᱥᱮ? ᱵᱟᱞᱟᱝ ᱴᱷᱤᱠᱟᱹ ᱫᱟᱲᱮᱭᱟᱜ ᱠᱟᱱ ᱫᱚ᱾ ᱚ, ᱠᱟᱠᱟ ᱟᱨ ᱦᱚᱯᱚᱱ ᱚ, ᱵᱟᱹᱵᱩ, ᱵᱷᱟᱜᱤ ᱴᱟᱠ ᱨᱮᱢ ᱦᱮᱡ ᱟᱠᱟᱱᱟ᱾ ᱵᱷᱟᱜᱤ ᱴᱟᱠ ᱨᱮᱢ ᱩᱭᱩᱝ ᱵᱟᱲᱟᱭᱟ? ᱤᱭᱟᱹ, ᱦᱟᱱᱮ ᱠᱟᱹᱢᱤᱧ ᱪᱟᱞᱟᱣ ᱠᱟᱱ ᱫᱚ, ᱦᱟᱱᱮ ᱦᱟᱱᱟ ᱴᱚᱞᱟ, ᱢᱟᱨᱟᱝ ᱴᱚᱞᱟ᱾ ᱟᱪᱪᱷᱟ᱾ ᱟᱫᱚ ᱢᱮᱛᱟ ᱫᱤᱧᱟ, 3500 ᱴᱟᱠᱟ ᱢᱮᱱᱟᱜ, ᱵᱟᱹᱞᱤᱧ ᱧᱮᱞ, ᱢᱟᱥᱮ, ᱢᱟᱥᱮ᱾ ᱦᱳᱭ, ᱱᱚᱣᱟ ᱨᱮᱠᱚ ᱚᱞ ᱟᱠᱟᱫᱼᱟ, 3500 ᱴᱟᱠᱟ ᱢᱮᱱᱟᱜᱼᱟ᱾ ᱦᱩᱨᱞᱩᱝ ᱵᱮᱝᱠ ᱵᱚᱲᱚᱫᱟ ᱤᱫᱤ ᱠᱟᱛᱮ ᱚᱱᱟ ᱯᱩᱭᱥᱟᱹ ᱚᱰᱚᱠ ᱟᱵᱤᱱᱟ ᱠᱚ ᱱᱟᱜ᱾ ᱚᱸᱰᱮ ᱪᱟᱞᱟᱣ ᱞᱮᱱᱠᱷᱟᱱ ᱜᱟᱱᱚᱜᱼᱟ ᱛᱚ? ᱚᱸᱰᱮ ᱪᱟᱞᱟᱣ ᱞᱮᱱᱠᱷᱟᱱ ᱚᱱᱟ ᱥᱮᱬᱟ ᱵᱟᱥᱟ ᱢᱮᱱᱟᱜ ᱫᱚ, ᱚᱸᱰᱮ ᱠᱷᱚᱱ ᱚᱰᱚᱠ ᱟᱵᱤᱱᱟ᱾ ᱟᱪᱪᱷᱟ, ᱴᱷᱤᱠ ᱜᱮᱭᱟ᱾ ᱮᱠᱫᱚᱢ ᱚᱸᱰᱮ ᱪᱟᱞᱟᱣ ᱞᱮᱱᱠᱷᱟᱱ ᱚᱰᱚᱠ ᱟᱵᱤᱱᱟ ᱠᱚ᱾ ᱦᱳᱭ᱾ ᱟᱫᱚ ᱚᱰᱚᱠ ᱟᱹᱜᱩ ᱞᱮᱠᱷᱟᱱ ᱫᱚ ᱟᱢ ᱦᱚᱸ ᱠᱟᱹᱡ ᱫᱚ ᱱᱟᱜ ᱤᱧ ᱠᱷᱚᱵᱚᱨᱟᱢ ᱜᱮᱭᱟ ᱡᱮ ᱞᱤᱧ ᱚᱰᱚᱠ ᱟᱹᱜᱩ ᱠᱮᱜᱼᱟ ᱢᱮᱱᱛᱮ, ᱦᱮᱸ ᱪᱮ ᱵᱟᱹᱵᱩ, ᱦᱮᱸ? ᱦᱳᱭ ᱠᱟᱠᱟ᱾ ᱦᱮᱸ᱾ ᱵᱟᱨᱭᱟ ᱜᱟᱱ ᱠᱤᱨᱤᱧ ᱵᱤᱱ, ᱵᱟᱨᱭᱟ᱾ ᱦᱮᱸ, ᱵᱟᱹᱵᱩ᱾ ᱦᱮᱸ, ᱴᱷᱤᱠ ᱜᱮᱭᱟ, ᱠᱤᱨᱤᱧ ᱟᱢᱟᱞᱤᱧ ᱵᱟᱹᱵᱩ᱾ ᱦᱳᱭ, ᱦᱚᱯᱚᱱ ᱟᱭᱳ᱾ ᱟᱹᱰᱤ ᱫᱤᱱ ᱠᱷᱚᱱ ᱥᱮᱬᱟ ᱠᱟᱛᱮ ᱱᱮᱛᱟᱨ ᱵᱟᱹᱧ ᱡᱚᱢ ᱟᱠᱟᱫᱼᱟ᱾ ᱥᱟᱹᱨᱤ ᱜᱮ, ᱦᱮᱸ ᱪᱮ ᱜᱚ? ᱜᱟᱯᱟ ᱫᱚ ᱪᱮᱫ ᱠᱚᱪᱚ ᱞᱟᱝ ᱡᱚᱢᱟ ᱱᱟᱜ, ᱦᱮᱸ? ᱟᱹᱰᱤ ᱥᱤᱵᱤᱞ ᱥᱤᱵᱤᱞᱟᱜ ᱞᱟᱝ ᱡᱚᱢᱟ, ᱦᱮᱸ?